ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱚᱛᱚ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱟᱞᱮ ᱞᱮ ᱪᱟᱞᱟᱜ ᱠᱟᱱᱟ, ᱚᱠᱟᱛᱮ ᱞᱮ ᱪᱟᱞᱟᱜ ᱠᱟᱱᱟ ᱯᱚᱨᱮ ᱛᱮᱧ ᱞᱟᱹᱭ ᱟᱯᱮ ᱠᱟᱱᱟ ᱚᱠᱟᱛᱮ ᱞᱮ ᱪᱟᱞᱟᱜ ᱠᱟᱱᱟ᱾ ᱚᱱᱟ ᱦᱚᱛᱮᱡ ᱛᱮ ᱤᱧ ᱵᱟᱵᱟ ᱛᱟᱠᱚ ᱴᱷᱮᱱ ᱠᱷᱚᱱ ᱦᱚᱞᱟ ᱞᱤᱧ, ᱢᱟᱱᱮ ᱛᱮᱦᱮᱧ ᱥᱮᱛᱟᱜ ᱨᱮᱞᱤᱧ ᱦᱮᱡ ᱟᱠᱟᱱᱟ᱾ ᱵᱟᱠᱷᱟᱱ ᱦᱟᱸᱰᱮ ᱞᱤᱧ ᱪᱟᱞᱟᱣ ᱞᱮᱱᱟ, ᱞᱟᱦᱟ ᱵᱞᱚᱜ ᱨᱮᱯᱮ ᱧᱮᱞ᱾ ᱢᱟᱱᱮ ᱮᱛᱚ ᱨᱟᱹᱥᱠᱟᱹ, ᱤᱱᱟᱹ ᱦᱚᱛᱮᱡ ᱛᱮ ᱥᱮᱛᱟᱜ ᱯᱟᱭᱟᱨ ᱨᱮᱞᱤᱧ ᱦᱮᱡ ᱟᱠᱟᱱ ᱛᱮ ᱱᱚᱸᱰᱮ ᱞᱤᱧ ᱮᱴᱮᱢ ᱠᱟᱫᱟ, ᱢᱟᱱᱮ ᱪᱟᱞᱟᱜ ᱞᱟᱹᱜᱤᱫ ᱞᱤᱧ᱾ ᱢᱟᱱᱮ ᱛᱤᱱᱟᱹᱜ ᱪᱟᱞᱟᱜ ᱨᱮᱱᱟᱜ ᱤᱪᱪᱷᱟᱹ ᱛᱤᱧ, ᱛᱟᱦᱚᱞᱮ ᱵᱩᱡᱽ ᱫᱟᱲᱮᱭᱟᱜ ᱠᱟᱱ ᱜᱮᱭᱟ ᱯᱮ᱾ ᱟᱨ ᱚᱠᱟᱛᱮ ᱞᱮ ᱪᱟᱞᱟᱜ ᱠᱟᱱᱟ, ᱚᱱᱟ ᱛᱚ ᱚᱛᱤ ᱚᱵᱚᱥᱥᱳᱭ ᱢᱮᱛᱟ ᱯᱮᱭᱟ᱾ ᱪᱚᱞᱚ, ᱱᱤᱛᱚᱜ ᱫᱚ ᱪᱟᱞᱟᱣ ᱦᱩᱭ ᱞᱮᱱ ᱜᱮ᱾ ᱮᱛᱚ ᱨᱟᱹᱥᱠᱟᱹ ᱵᱩᱡᱷᱟᱹᱣ ᱫᱟᱹᱧ, ᱤᱧ ᱫᱚ ᱯᱷᱟᱥᱴ ᱴᱟᱭᱤᱢ ᱤᱧ ᱪᱟᱞᱟᱜ ᱠᱟᱱᱟ, ᱢᱟᱱᱮ ᱡᱟᱦᱟᱸ ᱛᱮᱞᱮ ᱪᱟᱞᱟᱜ ᱠᱟᱱᱟ ᱱᱤᱭᱟᱹ, ᱪᱮᱫ ᱤᱧ ᱞᱟᱹᱭ ᱟᱯᱮᱭᱟ᱾ ᱟᱨ ᱱᱚᱜᱼᱚᱭ ᱧᱮᱞ ᱯᱮ, ᱵᱩᱨᱩ ᱠᱚ ᱯᱟᱨᱚᱢ ᱤᱫᱤᱭᱮᱫᱟᱞᱮ, ᱟᱹᱰᱤ ᱪᱮᱦᱨᱟ, ᱢᱟᱱᱮ ᱪᱮᱫ ᱤᱧ ᱢᱮᱛᱟ ᱯᱮᱭᱟ, ᱤᱧ ᱫᱚ ᱫᱚᱢᱮ ᱨᱟᱹᱥᱠᱟᱹ ᱜᱤᱧ ᱵᱩᱡᱷᱟᱹᱣᱟ᱾ ᱟᱹᱰᱤ ᱥᱟᱺᱜᱤᱧ ᱞᱮ ᱦᱮᱡ ᱟᱠᱟᱱᱟ, ᱮᱠᱫᱚᱢ ᱟᱹᱰᱤ ᱥᱟᱺᱜᱤᱧ᱾ ᱯᱩᱨᱟᱹ ᱪᱮᱫ ᱤᱧ ᱢᱮᱛᱟ ᱯᱮᱭᱟ, 100 ᱠᱤᱞᱳᱢᱤᱴᱟᱨ ᱠᱷᱚᱱ ᱦᱚᱸ ᱵᱟᱹᱲᱛᱤ᱾ ᱟᱹᱰᱤ ᱥᱟᱺᱜᱤᱧ ᱞᱮ ᱦᱮᱡ ᱟᱠᱟᱱᱟ ᱟᱨ ᱱᱤᱛᱚᱜ ᱱᱚᱰᱮ ᱚᱨᱫᱷᱮᱠ ᱨᱟᱥᱛᱟ ᱨᱮᱞᱮ ᱡᱤᱨᱟᱹᱜ ᱠᱟᱱᱟ ᱠᱟᱹᱴᱤᱡ᱾ ᱥᱳᱱᱟ ᱫᱟᱜ ᱮ ᱧᱩ ᱠᱮᱫᱟ᱾ ᱚᱵᱚᱥᱥᱳᱭ ᱞᱟᱹᱰᱩ ᱠᱚᱫᱚ ᱥᱟᱢᱵᱟᱣ ᱟᱛᱮ ᱛᱟᱦᱮᱸ ᱞᱮ ᱵᱮᱜᱽ ᱨᱮ, ᱡᱚᱢ ᱡᱤᱱᱤᱥ ᱠᱚᱫᱚ ᱵᱩᱡᱷᱟᱹᱣ ᱜᱮᱭᱟ ᱯᱮ, ᱜᱤᱫᱽᱨᱟᱹ ᱟᱛᱮ ᱪᱟᱞᱟᱣ ᱫᱚ ᱡᱚᱢ ᱡᱤᱱᱤᱥ ᱠᱚᱫᱚ ᱛᱟᱦᱮᱱ ᱜᱮᱭᱟ᱾ ᱟᱨ ᱟᱹᱰᱤ ᱥᱟᱺᱜᱤᱧ ᱚᱨᱫᱷᱮᱠ ᱨᱟᱥᱛᱟ ᱞᱮ ᱦᱮᱡ ᱟᱠᱟᱱᱟ, ᱟᱨᱦᱚᱸ ᱚᱨᱫᱷᱮᱠ ᱞᱮ ᱪᱟᱞᱟᱜᱼᱟ᱾ ᱢᱟᱱᱮ 100 ᱠᱤᱞᱳᱢᱤᱴᱟᱨ ᱠᱷᱚᱱ ᱦᱚᱸ ᱵᱟᱹᱲᱛᱤ ᱩᱱᱟᱹᱜ ᱥᱟᱺᱜᱤᱧ ᱞᱮ ᱪᱟᱞᱟᱣ ᱟᱠᱟᱱᱟ, ᱯᱨᱚᱪᱩᱨ ᱥᱟᱺᱜᱤᱧ᱾ ᱱᱚᱜᱼᱚᱭ ᱱᱤᱛᱚᱜ ᱯᱮ ᱧᱮᱞ ᱮᱫᱟ, ᱱᱤᱛᱚᱜ ᱦᱚᱸ ᱱᱚᱰᱮ ᱪᱮᱫ ᱤᱧ ᱢᱮᱛᱟ ᱯᱮᱭᱟ, ᱤᱧ ᱫᱚ ᱵᱟᱹᱧ ᱴᱷᱟᱹᱣᱠᱟᱹᱭᱮᱫᱟ ᱱᱚᱣᱟ ᱠᱚᱫᱚ ᱪᱮᱫ ᱠᱚ ᱠᱟᱱ ᱪᱚ᱾ ᱟᱹᱰᱤ ᱥᱟᱺᱜᱤᱧ ᱜᱮᱞᱮ ᱦᱮᱡ ᱮᱱᱟ, ᱢᱟᱱᱮ ᱡᱟᱦᱟᱸ ᱴᱷᱮᱱ ᱪᱟᱞᱟᱜ, ᱚᱸᱰᱮ ᱞᱮ ᱪᱟᱞᱟᱜᱼᱟ, ᱮᱠᱷᱚᱱᱳ ᱵᱚᱦᱩᱛ ᱥᱟᱺᱜᱤᱧ᱾ ᱟᱨ ᱚᱱᱟ ᱠᱚ ᱧᱮᱞ ᱯᱮ, ᱪᱮᱫ ᱦᱚᱛᱮᱡ ᱛᱮᱧ ᱩᱫᱩᱜ ᱟᱯᱮ ᱠᱟᱱᱟ ᱱᱚᱣᱟ ᱠᱚ ᱵᱷᱤᱰᱤᱭᱳ ᱨᱮ, ᱢᱟᱥᱮ ᱞᱟᱹᱭ ᱯᱮ᱾ ᱪᱷᱳᱴᱳ ᱪᱷᱳᱴᱳ ᱴᱟᱞᱤ ᱧᱮᱞ ᱯᱮ, ᱱᱚᱛᱮ ᱫᱚ ᱴᱟᱞᱤ, ᱢᱟᱱᱮ ᱴᱟᱞᱤ ᱛᱮᱠᱚ ᱚᱲᱟᱜ ᱜᱮᱭᱟ, ᱢᱟᱱᱮ ᱯᱮ ᱵᱩᱡᱽ ᱫᱟᱲᱮᱭᱟᱜ ᱠᱟᱱᱟ ᱛᱟᱦᱚᱞᱮ ᱚᱠᱟ ᱥᱮᱫ ᱞᱮ ᱦᱤᱡᱩᱜ ᱠᱟᱱᱟ᱾ ᱴᱟᱞᱤ ᱚᱲᱟᱜ ᱟᱨ ᱵᱩᱨᱩ ᱠᱚ ᱢᱮᱱᱟᱜᱼᱟ, ᱢᱟᱱᱮ ᱦᱩᱭᱩᱜ ᱠᱟᱱᱟ ᱪᱮᱛᱟᱱ ᱫᱤᱥᱚᱢ ᱥᱮᱫ᱾ ᱟᱨ ᱚᱱᱟ ᱧᱮᱞ ᱯᱮ, ᱚᱱᱛᱮ ᱪᱟᱞᱟᱣᱱᱟ ᱴᱟᱴᱟ ᱥᱮᱫ, ᱚᱱᱟ ᱨᱮᱞ ᱜᱮᱴ ᱫᱚ ᱦᱟᱯᱮ ᱟᱹᱣᱨᱤ ᱞᱮ ᱧᱟᱢᱟ ᱠᱟᱹᱴᱤᱡ᱾ ᱱᱚᱣᱟ ᱫᱚ ᱚᱱᱛᱮ ᱴᱟᱴᱟ ᱪᱟᱞᱟᱣᱱᱟ, ᱚᱱᱟᱛᱮ ᱯᱩᱨᱩᱞᱤᱭᱟᱹ ᱛᱟᱭᱚᱢ ᱥᱮᱫ, ᱟᱨ ᱟᱞᱮ ᱫᱚ ᱥᱚᱡᱷᱮ ᱞᱮ ᱛᱟᱵ ᱪᱟᱞᱟᱣᱱᱟ᱾ ᱟᱞᱮ ᱫᱚ ᱪᱟᱞᱟᱜ ᱠᱟᱱᱟᱞᱮ, ᱦᱟᱯᱮ ᱮᱠᱷᱚᱱᱳ ᱵᱟᱹᱧ ᱞᱟᱹᱭᱟ ᱚᱠᱟ ᱛᱮᱞᱮ ᱪᱟᱞᱟᱜ ᱠᱟᱱᱟ᱾ ᱟᱨᱦᱚᱸ ᱱᱚᱸᱰᱮ ᱛᱤᱸᱜᱩ ᱠᱟᱛᱮ ᱡᱷᱚᱛᱚ ᱦᱚᱲᱞᱮ ᱡᱚᱢ ᱮᱫᱟ᱾ ᱮᱠᱷᱚᱱᱳ ᱞᱮ ᱡᱚᱢ, ᱢᱟᱱᱮ ᱮᱛᱚ ᱜᱚᱨᱚᱢ ᱦᱚᱸ ᱵᱩᱡᱷᱟᱹᱜ ᱠᱟᱱᱟ ᱟᱨ ᱨᱤᱢᱤᱞ ᱵᱷᱟᱵᱽ ᱦᱚᱸ ᱢᱮᱱᱟᱜᱼᱟ᱾ ᱤᱱᱟᱹ ᱛᱮ ᱡᱷᱚᱛᱚ ᱦᱚᱲ ᱫᱳᱭ ᱞᱮ ᱡᱚᱢ ᱮᱫᱟ᱾ ᱢᱟᱱᱮ ᱫᱚᱭ ᱡᱚᱢ ᱠᱟᱛᱮ ᱟᱹᱰᱤ ᱪᱮᱦᱨᱟ ᱵᱩᱡᱷᱟᱹᱣ ᱮᱱᱟ, ᱮᱠᱫᱚᱢ ᱨᱮᱭᱟᱲ ᱜᱮ᱾ ᱟᱨ ᱮᱛᱚ ᱩᱫᱽᱜᱟᱹᱨ ᱦᱚᱸ ᱵᱩᱡᱷᱟᱹᱜ ᱠᱟᱱᱟ ᱟᱨ ᱵᱟᱭ ᱥᱤᱛᱩᱝ ᱠᱟᱱᱟ, ᱢᱟᱱᱮ ᱪᱮᱫ ᱞᱮᱠᱟ ᱚᱵᱚᱥᱛᱷᱟ ᱵᱩᱡᱽ ᱫᱟᱲᱮᱭᱟᱜ ᱠᱟᱱ ᱜᱮᱭᱟ ᱯᱮ ᱡᱚᱛᱚ ᱦᱚᱲ᱾ ᱟᱨ ᱥᱳᱱᱟᱭ ᱞᱟᱹᱭᱫᱟ, "ᱤᱧ ᱫᱚ ᱫᱮᱱ, ᱤᱧ ᱜᱤᱧ ᱡᱚᱢᱟ᱾" ᱤᱧ ᱯᱩᱭᱞᱩᱧ ᱡᱚᱢ ᱠᱮᱫ ᱛᱟᱭ, ᱫᱚᱢᱮ ᱨᱟᱜ ᱠᱮᱫᱟᱭ᱾ ᱛᱟᱦᱞᱮ ᱟᱨᱦᱚᱸ ᱢᱤᱫᱴᱮᱱ ᱞᱮ ᱦᱟᱛᱟᱣ ᱟᱹᱜᱩ ᱠᱮᱫᱟ, ᱟᱨᱦᱚᱸ ᱚᱱᱟ ᱤᱧ ᱡᱚᱢᱤᱧ ᱞᱟᱜᱟᱣ ᱠᱟᱱᱟ, ᱡᱷᱚᱛᱚ ᱞᱮ ᱡᱚᱢ ᱠᱮᱫᱟ᱾ ᱫᱤᱭᱮ ᱱᱚᱜᱼᱚᱭ ᱟᱨᱦᱚᱸ ᱞᱮ ᱪᱟᱞᱟᱜ ᱠᱟᱱᱟ, ᱮᱠᱷᱚᱱᱳ ᱵᱚᱦᱩ ᱥᱟᱺᱜᱤᱧ, ᱵᱚᱦᱩ ᱥᱟᱺᱜᱤᱧ ᱫᱚ ᱵᱟᱝ, ᱯᱨᱟᱭ ᱛᱤᱭᱳᱜ ᱟᱹᱜᱩ ᱠᱮᱫᱟᱞᱮ᱾ ᱨᱮᱞ ᱠᱚᱞᱮ ᱯᱟᱨᱚᱢ ᱠᱮᱫᱟ ᱟᱨ ᱱᱚᱜᱼᱚᱭ ᱯᱷᱟᱭᱱᱟᱞᱤ ᱛᱤᱭᱳᱜ ᱠᱮᱫᱟᱞᱮ ᱡᱟᱦᱟᱸ ᱨᱮᱞᱮ ᱦᱤᱡᱩᱜ ᱠᱟᱛᱷᱟ᱾ ᱱᱚᱜᱼᱚᱭ ᱞᱮ ᱵᱚᱞᱚᱱ ᱠᱟᱱᱟ ᱱᱚᱰᱮ᱾ ᱵᱚᱞᱚᱱ ᱠᱟᱱᱟᱞᱮ᱾ ᱛᱮᱦᱮᱧ ᱫᱚ ᱦᱩᱭᱩᱜ ᱠᱟᱱᱟ ᱱᱟᱣᱟ ᱯᱮᱲᱟ ᱦᱤᱥᱟᱹᱵ ᱛᱮᱞᱮ ᱦᱤᱡᱩᱜ ᱠᱟᱱᱟ ᱵᱟᱹᱦᱩ ᱧᱮᱞ᱾ ᱚᱠᱚᱭ ᱞᱟᱹᱜᱤᱫ? ᱥᱳᱱᱟ ᱟᱡ ᱠᱟᱠᱩ ᱞᱟᱹᱜᱤᱫ, ᱢᱟᱱᱮ ᱟᱡ ᱦᱚᱯᱚᱱ ᱞᱟᱹᱜᱤᱫ᱾ ᱱᱚᱜᱼᱚᱭ ᱞᱮ ᱦᱮᱡ ᱮᱱᱟ ᱟᱨ ᱯᱟᱨᱠᱚᱢ ᱨᱮᱠᱚ ᱫᱩᱲᱩᱵ ᱠᱮᱫ ᱞᱮᱭᱟ ᱱᱚᱰᱮ᱾ ᱟᱹᱰᱤ ᱥᱟᱺᱜᱤᱧ ᱞᱮ ᱦᱮᱡ ᱟᱠᱟᱱᱟ᱾ ᱚᱠᱟ ᱨᱮᱞᱮ ᱦᱮᱡ ᱟᱠᱟᱱᱟ ᱢᱮᱛᱟ ᱯᱮ ᱠᱟᱹᱱᱟᱹᱧ ᱱᱤᱛᱚᱜ ᱫᱚ᱾ ᱟᱞᱮ ᱞᱮ ᱦᱮᱡ ᱟᱠᱟᱱᱟ ᱮᱠᱫᱚᱢ ᱚᱡᱳᱫᱽᱫᱷᱟ ᱯᱟᱦᱟᱲ ᱥᱩᱨ ᱨᱮ᱾ ᱱᱚᱰᱮ ᱠᱷᱚᱱ ᱡᱟᱹᱱᱤᱡ 20-25 ᱠᱤᱞᱳᱢᱤᱴᱟᱨ ᱦᱩᱭᱩᱜᱼᱟ, ᱩᱱᱟᱹᱜ ᱥᱩᱨ ᱞᱮ ᱦᱮᱡ ᱟᱠᱟᱱᱟ᱾ ᱢᱟᱱᱮ ᱵᱩᱡᱽ ᱫᱟᱲᱮᱭᱟᱜ ᱠᱟᱱᱟ ᱯᱮ, ᱮᱠᱫᱚᱢ ᱵᱩᱨᱩ ᱫᱤᱥᱚᱢ ᱞᱮ ᱦᱮᱡ ᱟᱠᱟᱱᱟ᱾ ᱱᱚᱣᱟ ᱟᱹᱛᱩ ᱛᱮ ᱫᱚᱢᱮ ᱵᱩᱨᱩ ᱠᱚ ᱧᱮᱧᱟᱢᱚᱜ ᱠᱟᱱᱟ᱾ ᱟᱨ ᱮᱛᱚ ᱪᱮᱫᱟᱜ ᱡᱮ ᱤᱧ ᱫᱚ ᱵᱩᱨᱩ ᱫᱤᱥᱚᱢ ᱟᱹᱰᱤ ᱪᱮᱦᱨᱟᱧ ᱵᱩᱡᱟ, ᱢᱟᱱᱮ ᱤᱱᱟᱹ ᱦᱚᱛᱮᱡ ᱛᱮ ᱤᱧ ᱫᱚ ᱵᱮᱥᱤᱧ ᱦᱮᱡ ᱟᱠᱟᱱᱟ ᱵᱩᱨᱩ ᱫᱤᱥᱚᱢ ᱧᱮᱞ ᱦᱚᱛᱮᱡ ᱛᱮ᱾ ᱢᱟᱱᱮ ᱪᱷᱳᱴᱴᱳ ᱠᱚᱨᱮ ᱫᱟᱬᱟᱱ ᱦᱚᱸ ᱦᱩᱭᱮᱱ ᱛᱤᱧᱟᱹ, ᱧᱮᱞ ᱦᱚᱸ ᱦᱩᱭᱮᱱ ᱛᱤᱧᱟᱹ, ᱦᱮᱸ ᱵᱟᱝ ᱥᱮ? ᱟᱨ ᱱᱚᱜᱼᱚᱭ ᱥᱳᱱᱟ ᱟᱡ ᱠᱟᱹᱠᱤ ᱢᱟ ᱮᱢᱟᱞᱮ ᱠᱟᱱᱟᱭ ᱞᱟᱹᱰᱩ᱾ ᱱᱤᱛᱚᱜ ᱫᱚ ᱢᱮᱫᱦᱟ ᱠᱚᱫᱚ ᱵᱟᱹᱧ ᱩᱫᱩᱜ ᱟᱯᱮᱭᱟ, ᱯᱚᱨᱮ ᱛᱮᱯᱮ ᱧᱮᱞᱮ ᱜᱮᱭᱟ ᱮᱠᱟᱞ ᱵᱟᱯᱞᱟ ᱨᱮ᱾ ᱱᱤᱛᱚᱜ ᱫᱚ ᱛᱟᱦᱮᱸ ᱦᱚᱪᱚ, ᱢᱟᱱᱮ ᱱᱤᱛᱚᱜ ᱫᱚ ᱵᱟᱝ ᱫᱮᱠᱷᱟ ᱨᱮᱦᱚᱸ ᱦᱩᱭᱩᱜᱼᱟ᱾ ᱱᱚᱜᱼᱚᱭ ᱱᱚᱣᱟ ᱠᱚᱠᱚ ᱮᱢ ᱠᱟᱜ ᱞᱮᱭᱟ᱾ ᱱᱤᱛᱚᱜ ᱫᱚ ᱴᱤᱯᱷᱤᱱ ᱠᱚ ᱮᱢ ᱠᱟᱜ ᱞᱮᱭᱟ ᱟᱨᱠᱤ, ᱡᱚᱢ ᱫᱟᱞᱮ ᱡᱷᱚᱛᱚ ᱦᱚᱲ ᱜᱮ᱾ ᱤᱱᱟᱹ ᱯᱚᱨᱮ ᱪᱟ ᱠᱚ ᱮᱢᱟᱜ ᱞᱮᱭᱟ᱾ ᱪᱟ ᱢᱟᱱᱮ ᱵᱟᱭ ᱥᱤᱛᱩᱝ ᱠᱟᱜ ᱛᱮ ᱵᱷᱟᱜᱮ ᱜᱮ ᱵᱩᱡᱷᱟᱹᱜ ᱠᱟᱱᱟ, ᱟᱨ ᱥᱤᱛᱩᱝ ᱞᱮᱠᱷᱟᱱ ᱢᱟᱱᱮ ᱪᱟ ᱫᱚ ᱥᱤᱛᱩᱝ ᱫᱚ ᱵᱷᱟᱜᱮ ᱵᱟᱭ ᱵᱩᱡᱷᱟᱹᱜᱼᱟ, ᱦᱮᱸ ᱵᱟᱝ ᱥᱮ? ᱠᱤᱱᱛᱩ ᱱᱟᱣᱟ ᱯᱮᱲᱟ ᱛᱚ ᱮᱢ ᱜᱮ ᱦᱩᱭᱩᱜᱼᱟ᱾ ᱟᱨ ᱱᱚᱜᱼᱚᱭ ᱱᱚᱛᱮ ᱞᱮ ᱦᱮᱡ ᱠᱟᱱᱟᱞᱮ ᱯᱷᱟᱸᱠᱟ ᱥᱮᱫ, ᱟᱨ ᱵᱮᱥᱤ ᱵᱟᱝ ᱥᱟᱺᱜᱤᱧ ᱜᱮᱛᱟ ᱠᱚ ᱵᱟᱥ ᱥᱴᱮᱱᱰ, ᱚᱱᱟ ᱛᱟᱭᱚᱢ ᱥᱮᱫ ᱯᱮ ᱧᱮᱞ ᱮᱫᱟ, ᱚᱱᱟ ᱠᱷᱮᱛ ᱢᱮᱱᱟᱜᱼᱟ, ᱚᱱᱟ ᱠᱷᱮᱛ ᱦᱟᱱᱟ ᱫᱷᱟᱨᱮ ᱜᱮ ᱢᱮᱭᱮ ᱨᱟᱥᱛᱟ ᱛᱟᱠᱚ᱾ ᱟᱨ ᱤᱧ ᱫᱚ ᱫᱚᱢᱮ ᱨᱟᱹᱥᱠᱟᱹ ᱜᱤᱧ ᱵᱩᱡᱷᱟᱹᱣ ᱮᱫᱟ, ᱟᱹᱰᱤ ᱥᱟᱺᱜᱤᱧ ᱞᱮ ᱦᱮᱡ ᱟᱠᱟᱱ ᱛᱮ, ᱵᱩᱨᱩ ᱫᱤᱥᱚᱢ ᱞᱮ ᱦᱮᱡ ᱟᱠᱟᱱ ᱛᱮ, ᱤᱱᱟᱹ ᱛᱮ ᱟᱹᱰᱤ ᱵᱮᱥᱤ ᱢᱟᱱᱮ ᱨᱟᱹᱥᱠᱟᱹ᱾ ᱟᱨ ᱱᱚᱛᱮ ᱨᱮ ᱥᱳᱱᱟ ᱟᱡ ᱠᱟᱠᱩ ᱟᱨ ᱟᱡ ᱠᱟᱹᱠᱤ ᱢᱟ ᱪᱮᱫ ᱠᱚᱪᱚ ᱠᱤᱱ ᱵᱷᱤᱰᱤᱭᱳ ᱠᱟᱜ ᱠᱤᱱ, ᱚᱱᱟ ᱫᱚ ᱵᱟᱹᱠᱤᱱ ᱵᱩᱡᱽ ᱠᱮᱫᱟ, ᱩᱱᱠᱤᱱ ᱚᱱᱛᱮ ᱨᱮᱠᱤᱱ ᱛᱤᱸᱜᱩ ᱟᱠᱟᱱᱟ᱾ ᱟᱨ ᱱᱚᱛᱮ ᱨᱮ ᱟᱨᱚ ᱯᱷᱳᱴᱳ ᱪᱟᱞᱟᱜ ᱠᱟᱱᱟ᱾ ᱱᱚᱛᱮ ᱨᱮᱦᱚᱸ ᱯᱷᱳᱴᱳᱭᱮᱫ ᱠᱤᱱᱟᱞᱮ, ᱦᱟᱯᱮ ᱯᱷᱳᱴᱳ ᱨᱮᱱᱟᱜ ᱤᱪᱪᱷᱟᱹ ᱦᱩᱭ ᱠᱟᱱ ᱛᱟᱹᱠᱤᱱᱟ᱾ ᱦᱟᱱᱟ ᱨᱮ ᱤᱧᱟᱹᱜ ᱵᱮᱥᱤ ᱯᱷᱳᱴᱳ ᱱᱟᱪᱟᱣ ᱠᱟᱱ ᱛᱤᱧ ᱦᱚᱛᱮᱡ ᱛᱮ ᱯᱷᱳᱴᱳ ᱠᱮᱫ ᱠᱤᱱᱟᱞᱮ᱾ ᱟᱨ ᱟᱞᱮ ᱦᱚᱸ ᱠᱟᱹᱴᱤᱡ ᱞᱮ ᱯᱷᱳᱴᱳᱭᱮᱱᱟ ᱡᱷᱚᱛᱚ ᱦᱚᱲ ᱜᱮ᱾ ᱱᱮᱛᱟᱨ ᱫᱚᱯᱮ ᱵᱩᱡᱮᱫ ᱜᱮᱭᱟ, ᱢᱟᱱᱮ ᱥᱳᱥᱟᱞ ᱢᱤᱰᱤᱭᱟ ᱨᱮᱱᱟᱜ ᱡᱩᱜᱽ, ᱠᱤᱪᱷᱩ ᱠᱚᱢ ᱵᱮᱥᱤ ᱫᱚ ᱯᱷᱳᱴᱳ ᱦᱩᱭᱩᱜ ᱜᱮ, ᱵᱷᱤᱰᱤᱭᱳ ᱦᱚᱸ ᱦᱩᱭᱩᱜ ᱜᱮ, ᱵᱟᱝ ᱥᱮ? ᱟᱨ ᱱᱚᱛᱮ ᱨᱮ ᱱᱚᱜᱼᱚᱭ ᱧᱮᱞ ᱯᱮ, ᱡᱚᱦᱟᱨ ᱯᱟᱞᱟ ᱪᱟᱞᱟᱜ ᱠᱟᱱᱟ, ᱢᱟᱱᱮ ᱱᱤᱛᱚᱜ ᱫᱚᱞᱮ ᱫᱟᱹᱲ ᱞᱟᱹᱜᱤᱫ᱾ ᱟᱨ ᱢᱟᱱᱮ ᱛᱤᱱᱟᱹᱜ ᱵᱟᱡᱟᱜ ᱠᱟᱱᱟ ᱱᱤᱛᱚᱜ? 4ᱴᱟ ᱵᱟᱡᱟᱜ ᱠᱟᱱᱟ᱾ ᱟᱨ ᱟᱞᱮ ᱞᱮ ᱛᱩᱫ ᱟᱠᱟᱱᱟ 10ᱴᱟ ᱥᱚᱢᱚᱭ, ᱛᱤᱭᱳᱜ ᱠᱟᱫᱟᱞᱮ ᱱᱤᱛᱚᱜ 1ᱴᱟ ᱠᱤ 2ᱴᱟ ᱚᱱᱠᱟ ᱞᱮ ᱛᱤᱭᱳᱜ ᱠᱟᱫᱟ᱾ ᱵᱚᱦᱩ ᱥᱟᱺᱜᱤᱧ ᱞᱮ ᱦᱮᱡ ᱟᱠᱟᱱᱟ᱾ ᱤᱱᱟᱹ ᱦᱚᱛᱮᱡ ᱛᱮ ᱞᱟᱹᱭ ᱫᱟᱞᱮ ᱛᱟᱲᱟᱛᱟᱲᱤ ᱵᱚᱱ ᱫᱟᱹᱲᱟ, ᱮᱸᱰᱮᱠᱷᱟᱱ ᱱᱚᱰᱮ ᱛᱤᱭᱳᱜ ᱦᱚᱫᱟᱞᱮ᱾ ᱠᱤᱱᱛᱩ ᱟᱞᱮ ᱞᱮ ᱦᱤᱡᱩᱜ ᱠᱟᱱᱟ ᱯᱨᱟᱭ ᱧᱤᱫᱟᱹ ᱠᱟᱱᱟ᱾ ᱛᱤᱱᱟᱹᱜ ᱜᱟᱱ ᱵᱟᱡᱟᱜᱼᱟ? ᱦᱟᱸᱰᱮ ᱞᱮ ᱛᱩᱫ ᱟᱠᱟᱱᱟ 4ᱴᱟ ᱥᱚᱢᱚᱭ, ᱱᱚᱸᱰᱮ ᱞᱮ ᱛᱤᱭᱳᱜ ᱠᱮᱫᱟ 8ᱴᱟ ᱥᱚᱢᱚᱭ᱾ ᱢᱟᱱᱮ ᱛᱤᱸᱜᱩ ᱛᱤᱸᱜᱩ ᱛᱮᱞᱮ ᱦᱤᱡᱩᱜ ᱠᱟᱱᱟ, ᱨᱟᱥᱛᱟ ᱨᱮᱞᱮ ᱡᱚᱢ ᱫᱟ, ᱛᱤᱸᱜᱩᱱ ᱠᱟᱱᱟᱞᱮ, ᱟᱬᱜᱚᱱ ᱠᱟᱱᱟᱞᱮ᱾ ᱢᱟᱱᱮ ᱯᱨᱟᱭ ᱛᱮᱦᱮᱧ ᱫᱚ ᱥᱟᱨᱟᱫᱤᱱ ᱨᱮᱱᱟᱜ ᱡᱟᱨᱱᱤ ᱦᱩᱭᱮᱱ ᱛᱟᱞᱮᱭᱟ᱾ ᱟᱨ ᱥᱳᱱᱟ ᱛᱟᱹᱞᱤᱧ ᱫᱚ ᱵᱮᱥᱤ, ᱟᱨᱦᱚᱸ ᱥᱮᱛᱟᱜ ᱨᱮᱞᱤᱧ ᱦᱮᱡ ᱠᱟᱱᱟ ᱥᱮ ᱦᱟᱸᱰᱮ ᱠᱷᱚᱱ ᱵᱟᱥ ᱛᱮ, ᱛᱟᱦᱚᱞᱮ ᱚᱱᱛᱮ ᱠᱷᱚᱱ ᱱᱚᱸᱰᱮ ᱛᱳᱯᱳ ᱡᱚᱢ ᱟᱨᱦᱚᱸ ᱜᱟᱹᱰᱤ ᱨᱮ ᱫᱮᱡ᱾ ᱢᱟᱱᱮ ᱟᱹᱞᱤᱧ ᱫᱚ ᱫᱚᱢᱮ ᱛᱮᱦᱮᱧ ᱫᱚ ᱡᱟᱨᱱᱤ ᱦᱩᱭᱮᱱ ᱛᱟᱹᱞᱤᱧᱟ᱾ ᱵᱮᱥ ᱵᱷᱟᱜᱮ ᱜᱮ ᱵᱩᱡᱷᱟᱹᱣ ᱮᱱᱟ ᱫᱟᱬᱟ ᱫᱟᱬᱟ ᱦᱚᱸ᱾ ᱟᱨ ᱱᱚᱜᱼᱚᱭ ᱱᱚᱛᱮ ᱨᱮ ᱡᱚᱦᱟᱨ ᱯᱟᱞᱟ ᱪᱟᱞᱟᱜ ᱠᱟᱱ ᱜᱮᱭᱟ, ᱮᱠᱷᱚᱱ ᱡᱚᱦᱟᱨ ᱯᱟᱞᱟ ᱟᱹᱣᱨᱤ ᱪᱟᱵᱟᱜᱼᱟ᱾ ᱛᱚ ᱤᱧ ᱦᱚᱸ ᱠᱟᱹᱴᱤᱡ ᱤᱧ ᱡᱚᱦᱟᱨ ᱟᱠᱚ ᱠᱟᱱᱟ ᱞᱟᱥᱴ ᱨᱮ᱾ ᱫᱤᱭᱮ ᱵᱷᱤᱰᱤᱭᱳ ᱦᱚᱛᱮᱡ ᱛᱮ ᱢᱟᱹᱢᱤ ᱦᱚᱸ ᱱᱚᱰᱮᱧ ᱢᱮᱛᱟᱭ ᱠᱟᱱᱟ, ᱠᱟᱹᱴᱤᱡ ᱯᱷᱳᱱ ᱥᱟᱵ ᱠᱟᱛᱮ ᱞᱤᱧ ᱫᱤᱱ ᱟᱨ ᱞᱤᱧ ᱡᱚᱦᱟᱨ ᱟᱠᱚ ᱜᱮ᱾ ᱱᱚᱣᱟ ᱫᱚ ᱫᱤᱱ ᱦᱤᱞᱳᱜ ᱫᱚ ᱵᱟᱝ ᱦᱩᱭᱩᱜᱼᱟ, ᱦᱮᱸ ᱵᱟᱝ ᱥᱮ? ᱱᱟᱣᱟ ᱯᱮᱲᱟ ᱡᱚᱦᱟᱨ, ᱢᱟᱱᱮ ᱟᱹᱰᱤ ᱦᱚᱲ ᱞᱮ ᱡᱚᱦᱟᱨᱟᱜ ᱠᱚᱣᱟ ᱥᱮ, ᱟᱹᱰᱤ ᱫᱤᱱ ᱯᱚᱨᱮ ᱟᱹᱰᱤ ᱩᱥᱛᱟᱹᱨ ᱦᱚᱲᱤᱧ ᱡᱚᱦᱟᱨᱟᱜ ᱠᱚᱣᱟ, ᱮᱠᱫᱚᱢ ᱞᱟᱸᱜᱟ ᱪᱟᱵᱟ ᱜᱤᱧ ᱵᱩᱡᱷᱟᱹᱣ ᱜᱚᱫ ᱠᱮᱫᱟ᱾ ᱟᱨᱦᱚᱸ ᱛᱚ ᱮᱠᱷᱚᱱ ᱡᱚᱦᱟᱨ ᱜᱮ ᱦᱩᱭᱩᱜ ᱛᱟᱞᱮᱭᱟ ᱛᱤᱱᱟᱹᱜ ᱫᱤᱱ ᱱᱟᱜ ᱠᱷᱟᱱ᱾ ᱵᱟᱯᱞᱟ ᱚᱲᱟᱜ ᱞᱟᱜᱟᱣ ᱠᱟᱱᱟ, ᱢᱟᱱᱮ ᱮᱠᱷᱚᱱ ᱡᱚᱦᱟᱨ ᱜᱮ᱾ ᱟᱨ ᱟᱹᱰᱤ ᱩᱥᱛᱟᱹᱨ ᱩᱱᱤ ᱜᱤᱫᱽᱨᱟᱹ ᱧᱮᱞᱮ ᱯᱮ, ᱢᱤᱫᱴᱮᱡ ᱡᱩᱛᱟᱹ ᱦᱚᱨᱚᱜ ᱠᱟᱛᱮ ᱜᱮ ᱟᱹᱪᱩᱨ ᱵᱟᱲᱟᱜ ᱠᱟᱱᱟᱭ᱾ ᱞᱟᱹᱭ ᱫᱟᱠᱚ ᱵᱟᱨᱭᱟ ᱡᱩᱛᱟᱹ ᱵᱟᱭ ᱦᱚᱨᱚᱜᱟ, ᱢᱤᱫᱴᱮᱡ ᱡᱩᱛᱟᱹ ᱦᱚᱨᱚᱜ ᱠᱟᱛᱮ ᱜᱮ ᱟᱹᱪᱩᱨ ᱵᱟᱲᱟᱜ ᱠᱟᱱᱟᱭ᱾ ᱟᱨ ᱱᱚᱛᱮᱱᱟᱜ ᱤᱭᱟᱹ ᱠᱚᱫᱚ ᱠᱟᱹᱴᱤᱡ ᱟᱞᱟᱫᱟ ᱟᱞᱟᱫᱟ ᱜᱮᱭᱟ, ᱚᱵᱚᱥᱥᱳᱭ ᱟᱞᱟᱫᱟ ᱜᱮᱭᱟ ᱛᱚ, ᱦᱮᱸ ᱵᱟᱝ? ᱚᱱᱛᱮᱱᱟᱜ ᱫᱤᱥᱚᱢ ᱟᱞᱟᱫᱟ, ᱱᱚᱛᱮᱱᱟᱜ ᱫᱤᱥᱚᱢ ᱟᱞᱟᱫᱟ, ᱟᱞᱟᱫᱟ ᱟᱞᱟᱫᱟ ᱜᱮᱭᱟ᱾ ᱟᱨ ᱩᱱᱤ ᱫᱚ ᱦᱩᱭᱩᱜ ᱠᱟᱱᱟ ᱟᱡ ᱴᱷᱟᱹᱠᱩᱢᱟ ᱠᱟᱱᱟᱭ᱾ ᱩᱱᱤ ᱧᱟᱛᱟᱧ ᱮᱨᱟ ᱡᱟᱦᱟᱸᱭ ᱦᱩᱭᱩᱜ ᱛᱤᱧᱟᱹ, ᱟᱡ ᱴᱷᱟᱹᱠᱩᱢᱟ᱾ ᱫᱚᱢᱮ ᱨᱚᱲ ᱠᱟᱱᱟᱭ, ᱟᱹᱰᱤ ᱪᱮᱨᱦᱟ ᱮᱠᱫᱚᱢ, ᱠᱟᱹᱴᱤᱡ ᱦᱚᱸ ᱵᱟᱢ ᱵᱩᱡᱷᱟᱹᱣᱟ, ᱢᱟᱱᱮ ᱮᱠᱫᱚᱢ ᱫᱚᱢᱮ ᱥᱩᱱᱫᱚᱨᱮ ᱨᱚᱲ ᱫᱟᱲᱮᱭᱟᱜ ᱠᱟᱱᱟ, ᱢᱤᱫ ᱠᱟᱛᱷᱟ ᱛᱮ ᱫᱚᱢᱮ ᱵᱷᱟᱜᱮ ᱴᱷᱤᱠᱮ ᱨᱚᱲ ᱫᱟᱲᱮᱭᱟᱜ ᱠᱟᱱᱟ᱾ ᱟᱨ ᱱᱚᱜᱼᱚᱭ ᱧᱮᱞ ᱯᱮ, ᱱᱤᱛᱚᱜ ᱫᱚᱞᱮ ᱛᱩᱫ ᱟᱠᱟᱱᱟ᱾ ᱟᱨ ᱱᱚᱛᱮ ᱨᱮ ᱪᱮᱫ ᱤᱧ ᱢᱮᱛᱟᱯᱮ, ᱮᱛᱚ ᱮᱛᱚ ᱪᱚᱠᱪᱚᱠᱚᱜ ᱠᱟᱱᱟ, ᱚᱵᱷᱨᱚ ᱫᱷᱤᱨᱤ ᱢᱮᱱᱟᱜᱼᱟ, ᱫᱚᱢᱮ ᱪᱚᱠᱪᱚᱠᱚᱜ ᱠᱟᱱᱟ ᱥᱤᱛᱩᱝ ᱨᱮ᱾ ᱠᱤᱱᱛᱩ ᱱᱤᱛᱚᱜ ᱫᱚ ᱵᱟᱝ ᱵᱩᱡᱷᱟᱹᱜᱚᱜ ᱠᱟᱱᱟ᱾ ᱤᱱᱟᱹ ᱦᱚᱛᱮᱡ ᱛᱮᱜᱮ ᱚᱱᱟ ᱢᱤᱫᱴᱮᱡ ᱫᱷᱤᱨᱤ ᱥᱟᱵ ᱠᱟᱛᱮ ᱞᱮ ᱧᱮᱞ ᱠᱮᱫᱟ, ᱫᱚᱢᱮ ᱪᱚᱠᱪᱚᱠᱚᱜ ᱠᱟᱱᱟ ᱮᱠᱫᱚᱢ, ᱢᱟᱱᱮ ᱚᱵᱷᱨᱚ ᱡᱮᱢᱚᱱ ᱦᱚᱲᱢᱚ ᱨᱮ ᱞᱟᱴᱷᱟ ᱞᱮᱠᱷᱟᱱ ᱪᱤᱠᱪᱤᱠᱚᱜᱼᱟ, ᱚᱱᱮ ᱚᱱᱠᱟ ᱜᱮ ᱪᱤᱠᱪᱤᱠᱚᱜ ᱠᱟᱱᱟ᱾ ᱟᱨ ᱱᱚᱜᱼᱚᱭ ᱱᱤᱛᱚᱜ ᱵᱤᱫᱟᱹᱭ ᱠᱟᱛᱮ ᱴᱟᱴᱟ ᱵᱟᱭ ᱵᱟᱭ ᱠᱟᱛᱮ ᱞᱮ ᱫᱟᱹᱲ ᱠᱮᱫᱟ ᱥᱚᱡᱷᱮ ᱚᱲᱟᱜ ᱨᱮ ᱞᱮ ᱪᱟᱞᱟᱜᱼᱟ᱾ ᱟᱨ ᱚᱸᱰᱮ ᱟᱠᱚ ᱵᱟᱥ ᱥᱴᱮᱱᱰ ᱠᱟᱱ ᱛᱟᱠᱚᱣᱟ, ᱟᱨ ᱱᱚᱸᱰᱮ ᱠᱟᱹᱴᱤᱡ ᱞᱮ ᱛᱤᱸᱜᱩᱭᱮᱱᱟ ᱤᱭᱟᱹ ᱦᱚᱛᱮᱡ ᱛᱮ, ᱢᱟᱱᱮ ᱚᱱᱮ ᱚᱱᱟ ᱵᱩᱨᱩ ᱨᱮ ᱫᱚᱢᱮ ᱟᱠᱚᱨᱥᱚᱱ ᱠᱟᱫᱤᱧᱟ᱾ ᱢᱟᱱᱮ ᱚᱱᱮ ᱚᱱᱟ ᱠᱚᱫᱚ ᱞᱟᱜᱟ ᱞᱟᱜᱤ ᱜᱮ ᱥᱩᱥᱩᱱᱤᱭᱟᱹ ᱥᱟᱶ, ᱥᱩᱥᱩᱱᱤᱭᱟᱹ ᱫᱚ ᱵᱟᱝ, ᱚᱡᱳᱫᱽᱫᱷᱟ ᱥᱟᱶ ᱞᱟᱜᱟ ᱞᱟᱜᱤ ᱜᱮ ᱢᱮᱱᱟᱜᱼᱟ ᱱᱚᱣᱟ ᱠᱚᱫᱚ᱾ ᱢᱟᱱᱮ ᱮᱛᱚ ᱪᱮᱦᱨᱟ ᱧᱮᱞᱚᱜ ᱠᱟᱱᱟ, ᱮᱛᱚ ᱪᱮᱦᱨᱟ ᱧᱮᱞᱚᱜ ᱠᱟᱱᱟ, ᱪᱮᱫ ᱤᱧ ᱢᱮᱛᱟ ᱯᱮᱭᱟ, ᱞᱟᱹᱭᱛᱮ ᱵᱟᱹᱧ ᱵᱩᱡᱷᱟᱹᱣ ᱫᱟᱲᱮᱭᱟᱯᱮᱭᱟ, ᱩᱱᱟᱹᱜ ᱪᱮᱦᱨᱟ ᱧᱮᱞᱚᱜ ᱠᱟᱱᱟ᱾ ᱤᱱᱟᱹ ᱦᱚᱛᱮᱡ ᱛᱮ ᱩᱱᱤ ᱡᱟᱦᱟᱸᱭ ᱜᱟᱹᱰᱤ ᱞᱮ ᱤᱫᱤ ᱞᱮᱫ ᱛᱟᱭᱟ, ᱩᱱᱤᱜᱤᱧ ᱢᱮᱛᱟᱭ ᱠᱟᱱᱟ, "ᱠᱟᱹᱴᱤᱡ ᱛᱤᱸᱜᱩᱱ ᱢᱮ, ᱧᱮᱞ ᱟᱵᱚᱱ᱾"